ᱥᱟᱱᱟᱢ ᱠᱚ ᱡᱚᱦᱟᱨ᱾ ᱛᱮᱦᱮᱧ ᱤᱧ ᱢᱮᱱᱟᱧᱟ ᱳᱰᱤᱥᱟ ᱯᱚᱱᱚᱛ ᱨᱮᱭᱟᱜ ᱠᱚᱯᱛᱤᱯᱚᱫᱟ ᱵᱚᱱᱚᱛ ᱥᱚᱨᱚᱛ ᱨᱮ, ᱡᱟᱦᱟᱸ ᱥᱚᱨᱚᱛ ᱵᱚᱱᱚᱛ ᱫᱚ ᱢᱤᱫᱴᱟᱝ ᱟᱹᱫᱤᱵᱟᱹᱥᱤ ᱚᱧᱪᱚᱞ ᱠᱟᱱᱟ᱾ ᱱᱚᱰᱮ ᱱᱚᱴᱤ ᱯᱚᱧᱪᱟᱭᱮᱛ ᱨᱮᱱ ᱟᱭᱢᱟ ᱦᱚᱲ, ᱡᱟᱹᱥᱛᱤ ᱠᱟᱭᱛᱮ ᱟᱹᱫᱤᱵᱟᱹᱥᱤ ᱠᱚᱜᱮ ᱢᱮᱱᱟᱜ ᱠᱚᱣᱟ᱾ ᱱᱚᱰᱮ ᱥᱚᱨᱚᱛ ᱨᱮ ᱢᱟᱛᱨᱚ ᱢᱤᱫᱴᱟᱝ ᱜᱮ ᱵᱮᱝᱠ ᱢᱮᱱᱟᱜᱼᱟ᱾ ᱚᱱᱟ ᱵᱮᱝᱠ ᱦᱚᱸᱯᱮ ᱧᱮᱞᱮᱜᱼᱟ, ᱫᱤᱱ ᱜᱮ ᱱᱚᱝᱠᱟ ᱵᱷᱤᱲ ᱛᱟᱦᱮᱱ ᱠᱟᱱᱟ, ᱡᱟᱦᱟᱸ ᱫᱚ ᱦᱩᱭᱩᱜ ᱠᱟᱱᱟ ᱳᱰᱤᱥᱟ ᱜᱨᱟᱢᱚ ᱵᱮᱝᱠ᱾ ᱟᱡᱟᱜ ᱢᱤᱫᱴᱟᱝ ᱥᱚᱨᱚᱛ ᱨᱮ ᱢᱤᱫᱴᱟᱝ ᱮᱴᱤᱮᱢ ᱛᱟᱦᱮᱸ ᱠᱟᱱᱟ, ᱚᱱᱟ ᱦᱚᱸ ᱪᱟᱞᱟᱣᱮᱱ 5 ᱪᱟᱸᱫᱚ ᱦᱩᱭᱱᱟ, ᱚᱱᱟ ᱮᱴᱤᱮᱢ ᱦᱚᱸ ᱵᱚᱱᱫ ᱠᱟᱛᱮᱫ ᱢᱮᱱᱟᱜᱼᱟ᱾ ᱡᱟᱦᱟᱸ ᱠᱷᱟᱹᱛᱤᱨ ᱛᱮ ᱱᱚᱰᱮ ᱠᱤᱪᱷᱤ ᱜᱟᱱ ᱦᱚᱲ ᱡᱚ ᱮᱴᱤᱮᱢ ᱠᱷᱚᱱ ᱠᱚ ᱠᱟᱨᱵᱟᱨᱮᱫ ᱛᱟᱦᱮᱸᱫ, ᱩᱱᱠᱩ ᱦᱚᱲ ᱦᱚᱸ ᱱᱤᱛᱚᱜ ᱵᱮᱝᱠ ᱨᱮ ᱞᱟᱭᱤᱱ ᱛᱮ ᱯᱟᱲᱟᱣ ᱟᱠᱚ ᱠᱟᱱᱟ᱾ ᱜᱷᱚᱱᱴᱟ ᱜᱷᱚᱱᱴᱟ ᱱᱚᱰᱮ ᱞᱟᱭᱤᱱ ᱠᱟᱛᱮᱫ ᱠᱚ ᱛᱟᱦᱮᱱ ᱠᱟᱱᱟ, ᱡᱟᱦᱟᱸ ᱯᱷᱚᱲᱚ ᱨᱮᱠᱤ ᱥᱟᱺᱜᱤᱧ ᱠᱷᱚᱱ ᱡᱮᱛᱮᱭᱟᱜ ᱡᱤᱱᱤᱥ ᱱᱮᱛᱟᱨ ᱚᱱᱠᱟ ᱥᱚᱨᱠᱟᱨᱮ ᱴᱷᱤᱠ ᱟᱠᱟᱫᱼᱟ ᱡᱮ ᱵᱷᱚᱛᱟ ᱠᱷᱚᱱ ᱮᱦᱚᱵ ᱠᱟᱛᱮᱫ ᱮᱢᱟᱱ ᱛᱮᱭᱟᱜ ᱠᱟᱹᱢᱤ ᱦᱚᱨᱟ ᱦᱚᱸ ᱚᱱᱟ ᱵᱮᱝᱠ ᱠᱷᱚᱱ ᱜᱮ ᱟᱡᱟᱜ ᱴᱟᱠᱟᱭ ᱩᱴᱷᱟᱹᱣᱟ᱾ ᱡᱟᱦᱟᱸ ᱠᱷᱟᱹᱛᱤᱨ ᱛᱮ ᱟᱹᱛᱩ ᱫᱤᱥᱚᱢ ᱠᱚᱨᱮ ᱠᱷᱚᱱ, ᱥᱟᱺᱜᱤᱧ ᱥᱟᱺᱜᱤᱧ ᱠᱷᱚᱱ 30-35 ᱠᱤᱞᱳᱢᱤᱴᱟᱨ ᱠᱷᱚᱱ ᱡᱟᱦᱟᱸ ᱦᱟᱲᱟᱢ ᱵᱩᱲᱦᱤ ᱠᱚ ᱵᱷᱚᱛᱟ ᱤᱫᱤ ᱠᱚ ᱦᱤᱡᱩᱜ ᱠᱟᱱᱟ ᱱᱚᱰᱮ, ᱜᱷᱚᱱᱴᱟ ᱜᱷᱚᱱᱴᱟ ᱞᱟᱭᱤᱱ ᱛᱮ ᱯᱟᱲᱟᱣ ᱠᱚ ᱠᱟᱱᱟ᱾ ᱥᱤᱛᱩᱝ ᱨᱮ, ᱩᱢᱩᱞ ᱦᱚᱸ ᱵᱟᱹᱱᱩᱜᱼᱟ, ᱥᱤᱛᱩᱝ ᱨᱮ ᱛᱟᱦᱮᱸ ᱠᱟᱛᱮᱫ ᱩᱱᱠᱩ ᱴᱟᱠᱟ ᱠᱚ ᱩᱴᱷᱟᱹᱣᱮᱜᱼᱟ, ᱚᱠᱟ ᱫᱚ ᱦᱤᱞᱳᱜ ᱫᱚ ᱵᱤᱱ ᱩᱴᱷᱟᱹᱣ ᱠᱟᱛᱮᱫ ᱦᱚᱸ ᱚᱲᱟᱜ ᱛᱮᱠᱚ ᱨᱩᱣᱟᱹᱲ ᱠᱟᱱᱟ᱾ ᱚᱱᱟ ᱤᱫᱤ ᱠᱟᱛᱮᱫ ᱱᱚᱣᱟ ᱥᱚᱨᱚᱛ ᱴᱚᱴᱷᱟ ᱨᱮ ᱡᱟᱦᱟᱱᱟᱜ ᱥᱚᱢᱚᱥᱥᱟ ᱦᱩᱭᱮᱱ ᱜᱮ, ᱥᱚᱵᱩ ᱨᱮ ᱟᱡ ᱜᱮ ᱛᱤᱸᱜᱩ ᱟᱠᱟᱱᱟ ᱢᱤᱫ ᱦᱚᱲ ᱡᱟᱦᱟᱸᱭ ᱧᱮᱞᱚᱜ ᱠᱟᱱᱟ, ᱡᱟᱦᱟᱸᱭ ᱫᱚ ᱦᱩᱭᱩᱜ ᱠᱟᱱᱟ ᱡᱚᱜᱽᱫᱤᱥ ᱢᱩᱨᱢᱩ᱾ ᱛᱮᱦᱮᱧ ᱱᱚᱣᱟ ᱮᱴᱤᱮᱢ ᱥᱚᱢᱚᱥᱥᱟ ᱤᱫᱤ ᱠᱟᱛᱮᱫ ᱟᱡ ᱦᱚᱸ ᱛᱮᱦᱮᱧ ᱱᱚᱰᱮ ᱫᱷᱟᱨᱱᱟ ᱵᱟᱝᱢᱟ ᱨᱮᱦᱲᱟ ᱨᱮ ᱫᱩᱲᱩᱵ ᱟᱠᱟᱱᱟᱭ᱾ ᱪᱚᱞᱚ, ᱟᱹᱠᱤᱱ ᱥᱟᱞᱟᱜ ᱜᱮ ᱵᱚ ᱨᱚᱯᱚᱲᱟ, ᱪᱮᱫ ᱪᱤᱠᱟ ᱛᱮᱦᱮᱧ ᱱᱚᱰᱮ ᱨᱟᱦᱱᱟ ᱨᱮᱠᱤᱱ ᱫᱩᱲᱩᱵ ᱮᱱᱟ ᱢᱮᱱᱛᱮ᱾ ᱠᱮᱢᱨᱟᱢᱮᱱ ᱱᱚᱛᱮ ᱢᱟᱲᱟᱝ ᱧᱚᱜ ᱠᱟᱛᱮᱫ ᱮᱢ ᱦᱤᱡᱩᱜᱼᱟ᱾ ᱜᱚᱢᱠᱮ, ᱞᱟᱹᱭ ᱵᱤᱱ, ᱪᱮᱫ ᱪᱤᱠᱟ ᱛᱮᱦᱮᱧ ᱱᱚᱰᱮ ᱨᱮᱦᱲᱟ ᱨᱮᱫᱚ ᱵᱤᱱ ᱫᱩᱲᱩᱵ ᱟᱠᱟᱱᱟ? ᱢᱟᱲᱟᱝ ᱛᱮ ᱟᱹᱵᱤᱱ ᱥᱟᱭ ᱥᱟᱭ ᱡᱚᱦᱟᱨ, ᱫᱤᱥᱚᱢ ᱨᱤᱱ ᱯᱮᱲᱟ ᱡᱚᱛᱚ ᱦᱚᱲ ᱡᱚᱦᱟᱨ᱾ ᱧᱮᱞ ᱵᱤᱱ, ᱟᱨ ᱱᱚᱣᱟ ᱥᱚᱨᱚᱛ ᱫᱤᱥᱚᱢ, ᱱᱚᱣᱟ ᱥᱚᱨᱚᱛ ᱫᱤᱥᱚᱢ ᱨᱮᱫᱚ ᱟᱹᱫᱤᱵᱟᱹᱥᱤ ᱞᱟᱲᱠᱟ ᱥᱟᱱᱛᱟᱲ ᱜᱮ ᱰᱷᱮᱨ ᱢᱮᱱᱟᱜ ᱞᱮᱭᱟ᱾ ᱛᱚ ᱟᱹᱫᱤᱵᱟᱹᱥᱤ ᱞᱟᱲᱠᱟ ᱥᱟᱱᱛᱟᱲ ᱡᱚᱛᱚ ᱜᱮ ᱢᱮᱱᱟᱜ ᱞᱮᱭᱟ, ᱢᱮᱱᱠᱷᱟᱱ ᱟᱨ ᱚᱠᱚᱭ ᱴᱷᱮᱱ ᱮᱢ ᱞᱟᱹᱭᱟ ᱪᱮᱫ ᱠᱟᱛᱷᱟ? ᱪᱮᱫ ᱦᱚᱸ ᱵᱟᱝᱟ᱾ ᱱᱚᱜᱼᱚᱭ ᱛᱮᱦᱮᱧ ᱫᱷᱟᱨᱱᱟ ᱨᱮᱞᱤᱧ ᱫᱩᱲᱩᱵ ᱟᱠᱟᱱᱟ, ᱱᱤᱨᱤᱦᱚ ᱦᱚᱲ ᱡᱚᱛᱚ ᱦᱚᱲ ᱜᱮᱠᱚ ᱦᱮᱡ ᱟᱠᱟᱱᱟ, ᱢᱮᱱᱠᱷᱟᱱ ᱱᱚᱝᱠᱟ ᱛᱮᱠᱚ ᱯᱟᱨᱚᱢᱚᱜ ᱠᱟᱱᱟ, ᱚᱠᱚᱭ ᱜᱚᱲᱚ ᱟᱢᱟ? ᱵᱟᱫᱽᱫᱷᱚ ᱛᱮ ᱛᱮᱦᱮᱧ ᱱᱟᱦᱮᱞ ᱠᱟᱲᱢᱟ ᱥᱟᱵ ᱠᱟᱛᱮ, ᱵᱟᱹᱜᱤ ᱠᱟᱛᱮ ᱫᱷᱟᱨᱱᱟ ᱨᱮ ᱫᱩᱲᱩᱵ ᱦᱩᱭᱟᱫ ᱞᱤᱧᱟ᱾ ᱫᱷᱟᱨᱱᱟ ᱨᱮᱭᱟᱜ ᱱᱤᱭᱚᱢ ᱦᱩᱭᱩᱜ ᱠᱟᱱᱟ, 5 ᱪᱟᱸᱫᱚ ᱦᱩᱭᱮᱱᱟ ᱮᱴᱤᱮᱢ ᱫᱚ ᱱᱚᱰᱮ ᱫᱚ ᱠᱷᱟᱨᱟᱯ ᱟᱠᱟᱱᱟ, 5 ᱪᱟᱸᱫᱚ᱾ ᱛᱚ 3 ᱥᱮᱨᱢᱟ ᱦᱩᱭᱮᱱᱟ, 3 ᱥᱮᱨᱢᱟ ᱦᱩᱭᱮᱱᱟ ᱯᱟᱥᱵᱩᱦᱤ ᱱᱚᱣᱟ ᱥᱚᱨᱚᱛ ᱜᱨᱟᱢᱚ ᱵᱮᱝᱠ ᱨᱮ ᱯᱟᱥᱵᱩᱦᱤ ᱵᱟᱭ ᱯᱨᱤᱱᱴᱚᱜᱼᱟ᱾ ᱦᱚᱲ ᱠᱚᱠᱚ ᱯᱨᱤᱱᱴ ᱦᱚᱪᱚᱭᱟ, ᱯᱨᱤᱱᱴᱤᱝ ᱢᱮᱥᱤᱱ ᱠᱷᱟᱨᱟᱯ ᱟᱪᱷᱤ, ᱚᱱᱟ ᱵᱟᱞᱮ ᱯᱨᱤᱱᱴ ᱫᱟᱲᱮᱭᱟᱜᱼᱟ᱾ ᱡᱮᱛᱮ ᱵᱮᱲᱮ ᱵᱟᱠᱚ ᱯᱨᱤᱱᱴ ᱫᱟᱲᱮᱭᱟᱜᱼᱟ, ᱵᱟᱠᱚ ᱵᱟᱰᱟᱭ ᱫᱟᱲᱮᱭᱟᱜᱼᱟ ᱠᱟᱲᱤᱭᱟ ᱯᱩᱭᱥᱟᱹ ᱧᱩᱨ ᱟᱠᱟᱱᱟ ᱪᱮ ᱦᱚᱨᱤᱥᱪᱚᱱᱫᱨᱚ ᱯᱩᱭᱥᱟᱹ ᱧᱩᱨ ᱟᱠᱟᱱᱟ ᱪᱮ ᱢᱳᱫᱤ ᱯᱩᱭᱥᱟᱹ ᱧᱩᱨ ᱟᱠᱟᱱᱟ, ᱵᱟᱠᱚ ᱧᱮᱞ ᱫᱟᱲᱮᱭᱟᱜᱼᱟ᱾ ᱡᱟᱦᱟᱸ ᱯᱷᱚᱲᱚ ᱨᱮ ᱴᱚᱞᱟ ᱨᱮ ᱟᱫᱷᱟᱨ ᱠᱟᱨᱰ ᱛᱮ ᱡᱟᱦᱟᱸᱭ ᱯᱩᱭᱥᱟᱹ ᱠᱚ ᱩᱴᱷᱟᱹᱣ ᱡᱚᱦᱚᱜ, ᱩᱱ ᱡᱚᱦᱚᱜ ᱩᱱᱤ ᱵᱩᱰᱷᱤ ᱮᱨᱟ ᱫᱚ ᱵᱟᱭ ᱵᱟᱲᱟᱭᱟᱱ ᱛᱟᱦᱮᱸᱫ᱾ ᱟᱡ ᱮ ᱢᱮᱱᱟ, "ᱢᱟᱥᱮ ᱵᱟᱹᱵᱩ, ᱧᱮᱞ ᱢᱮ ᱛᱤᱱᱟᱹᱜ ᱯᱩᱭᱥᱟᱹ ᱛᱟᱹᱧ ᱢᱮᱱᱟᱜᱼᱟ᱾" ᱧᱮᱞ ᱠᱮᱜᱼᱟᱭ, ᱢᱮᱱᱟ, "ᱛᱤᱱᱟᱹᱜ ᱮᱢ ᱤᱫᱤᱭᱟ?" "500 ᱤᱧ ᱤᱫᱤᱭᱟ᱾" ᱵᱩᱰᱷᱤ ᱮᱨᱟ ᱫᱚ 500 ᱮ ᱫᱷᱚᱨᱟᱣ ᱟᱫᱮᱭᱟ ᱟᱨ 4500 ᱫᱚ ᱩᱱᱤ ᱟᱫᱷᱟᱨ ᱠᱟᱨᱰ ᱛᱮ ᱴᱤᱯᱳ ᱢᱮᱥᱤᱱ ᱛᱮ ᱡᱟᱦᱟᱸᱭ ᱩᱴᱷᱟᱹᱣᱮᱭᱟ, ᱩᱱᱤ ᱠᱩᱢᱵᱽᱲᱩ ᱠᱮᱜᱼᱟ᱾ ᱱᱚᱣᱟ ᱫᱚ ᱟᱹᱞᱤᱧᱟᱜ ᱢᱮᱫ ᱥᱟᱢᱱᱟ ᱨᱮ ᱱᱚᱝᱠᱟ ᱯᱨᱚᱵᱞᱮᱢᱚᱜ ᱠᱟᱱᱟ, ᱵᱟᱨᱭᱟ ᱚᱥᱩᱵᱤᱫᱷᱟ ᱠᱷᱟᱹᱛᱤᱨ᱾ ᱚᱱᱟ ᱠᱷᱟᱹᱛᱤᱨ ᱛᱮᱦᱮᱧ ᱨᱮᱦᱲᱟ ᱨᱮᱞᱤᱧ ᱫᱩᱲᱩᱵ ᱞᱮᱱᱟ, 10ᱴᱟ ᱠᱷᱚᱱ 10ᱴᱟ 30 ᱦᱩᱭ ᱞᱮᱱᱟ, ᱥᱚᱨᱚᱛ OIC ᱦᱮᱡ ᱮᱱᱟ, "ᱪᱮᱫ ᱞᱟᱹᱜᱤᱫ ᱨᱮᱦᱲᱟ ᱨᱮᱢ ᱫᱩᱲᱩᱵ ᱟᱠᱟᱱᱟ?" ᱤᱧ ᱥᱩᱢᱩᱝ ᱫᱚ ᱨᱮᱦᱲᱟ ᱨᱮᱫᱚ ᱵᱟᱹᱧ ᱫᱩᱲᱩᱵ ᱠᱟᱱᱟ, ᱦᱚᱲ ᱵᱟᱠᱚ ᱦᱤᱡᱩᱜᱼᱟ, ᱟᱞᱚ ᱠᱚ ᱦᱮᱡ ᱦᱚᱪᱚ᱾ ᱢᱮᱱᱠᱷᱟᱱ ᱤᱧ ᱨᱮᱱ ᱰᱟᱝᱨᱟ ᱢᱮᱱᱟᱜ ᱠᱤᱱᱟ ᱵᱟᱨᱭᱟ, ᱱᱟᱦᱮᱞ ᱢᱮᱱᱟᱜᱼᱟ, ᱠᱟᱬᱵᱟ ᱢᱮᱱᱟᱜᱼᱟ, ᱟᱨᱟᱬ ᱢᱮᱱᱟᱜᱼᱟ, ᱟᱨᱟᱬ ᱟᱹᱜᱩ ᱠᱟᱛᱮᱧ ᱦᱮᱡ ᱟᱠᱟᱱᱟ᱾ ᱛᱚ OIC ᱢᱮᱱ ᱠᱮᱜᱼᱟ, ᱢᱮᱱᱮᱡᱚᱨᱮ ᱢᱮᱱ ᱠᱮᱜᱼᱟ, ᱪᱮᱫ ᱦᱚᱸ ᱩᱱᱠᱩ ᱫᱷᱟᱨᱱᱟ ᱨᱮ ᱫᱩᱲᱩᱵ ᱵᱟᱝᱟ, 10 ᱫᱤᱱ ᱴᱟᱭᱤᱢ ᱮ ᱮᱢ ᱠᱟᱣᱟᱫ ᱞᱤᱧᱟ, 10 ᱫᱤᱱ ᱵᱷᱤᱛᱨᱤ ᱨᱮ ATM ᱠᱚ ᱡᱩᱛᱨᱟᱹᱣᱟ, ᱢᱮᱱᱮᱡᱚᱨᱮ ᱢᱮᱱᱮᱜᱼᱟ, ᱟᱨ ᱯᱟᱥ ᱵᱚᱦᱤ ᱯᱨᱤᱱᱴᱤᱝ ᱦᱚᱸ ᱩᱥᱟᱹᱨᱟ ᱠᱚ ᱡᱩᱛᱨᱟᱹᱣᱟ ᱢᱮᱱᱛᱮ ᱢᱮᱛᱟᱫ ᱞᱤᱧᱟᱭ᱾ ᱟᱨ ᱱᱚᱜᱼᱚᱭ ᱱᱤᱛᱚᱜ ᱫᱚ ᱫᱷᱟᱨᱱᱟ ᱠᱷᱚᱱᱤᱧ ᱵᱮᱨᱮᱫᱼᱟ ᱢᱮᱱᱛᱮ ᱠᱚ ᱢᱮᱱ ᱟᱠᱟᱫᱼᱟ ᱡᱚᱛᱚ ᱦᱚᱲ᱾ ନାଇଁ, ପ୍ରୋବ୍ଲେମ୍ କମ୍ପ୍ଲେନ୍ ଦିଆ ହେଉଛି, ସେ ଆମ ହାତରେ ଯାହା ହେବା କଥା ମୁଁ କରୁଛି, ହେଲା। ସାର୍ ବି କମ୍ପ୍ଲେନ୍ ଦେଇଛନ୍ତି, ଆସିଥିଲେ ଏଇ 2 ଦିନ ଆଗରୁ, ଦେଖିକି ଯାଇଥିଲେ। ସେଇଥିପାଇଁ ଏଇଟା ବ୍ରାଞ୍ଚଟା ବି ଭିଡ଼ ରହୁଛି। ବ୍ରାଞ୍ଚ ଭିଡ଼ ରହୁଛି। ହଁ, ବ୍ରାଞ୍ଚ ଭିଡ଼ ହେଉଛି। ଲୋକ ହଇରାଣ ସାର୍, କ'ଣ ପ୍ରୋବ୍ଲେମ୍ ହେଇଛି? ATM ଏତେ ଦିନ ଧରି ପଡ଼ି ରହିଛି, ଖରାପ? ତ ତାଙ୍କର ଭେଣ୍ଡର ଯେଉଁ ଚେଞ୍ଜ ହେଇଛନ୍ତି, ହଁ, ସେ ନୂଆ ଭେଣ୍ଡର ଯିଏ ଆସିଛନ୍ତି, ସେ ତାପରେ କିଛି କମ୍ପ୍ଲେନ୍ ଦେଲା ପରେ ଆସିନାହାନ୍ତି ଏଠି। କେତେ ଦିନ ହେଲାଣି କମ୍ପ୍ଲେନ୍ ଦେଲେ? ଏଇଟା ହେଲାଣି ମାର୍ଚ୍ଚ ମାସ ଲାଷ୍ଟରୁ ଦିଆଗଲାଣି କମ୍ପ୍ଲେନ୍ଟା। ମାର୍ଚ୍ଚ 28ରେ ଏଇଟା ଖରାପ ହେଇଥିଲା ATMଟା, ହେଲା, ତାପରଠୁ ହେଇନି। କ'ଣ ପ୍ରୋବ୍ଲେମ୍ ଯୋଗୁଁ ହେଇପାରୁନି? କମ୍ପ୍ଲେନ୍ ଦେଲା ପରେ ବି ଶୁଣୁନାହାନ୍ତି କେହି? ନା, ନା, ସେଟା ସେ ଭେଣ୍ଡର ଚେଞ୍ଜ ହେଲା ପରେ ତ ଦେଇନାହାନ୍ତି, ଆଉ ଆମକୁ ବି ଠିକ୍ କହିନାହାନ୍ତି। RMକୁ, RM ଆମ ରିଜନାଲ୍ ଅଫିସରେ ମୁଁ ଦେଲିଣି ତିନି ଚାରି ଥର। ଏଇଟା ଆପଣ ଦେଇଛନ୍ତି, ଆଉ ଥରେ ଫରୱାର୍ଡ଼ କରି ଆକ୍ସନ୍ ନେବେ, ହେଲା। କେତେ ଦିନ ଭିତରେ ସମସ୍ୟାର ସମାଧାନ ହେବ? କହିଛନ୍ତି 10 ଦିନ ଭିତରେ, ଦେଖିବା କହିବେ, ଦେବା ଏଇଟା, ହେଲା। ବହୁତ ଦୂର ଦୂରାନ୍ତରୁ ଲୋକ ଆସିକି ନା, ନା, ଆମର ସେ ଅଲଗା ଜାଗାରେ ଉଠାଉଛନ୍ତି, ଆମର BC ମାନେ ବି ତ ଅଛନ୍ତି, ସେ ଯେଉଁଠି କଳମଗଡ଼ିଆ, ଭଣ୍ଡାର, ଏମାନଙ୍କ ବେଶୀ ଟ୍ରାଞ୍ଜାକ୍ସନ୍ ହେଉଛି। ସେଠି ଚାର୍ଜ ଅଧିକ ନେଇଯାଉଛନ୍ତି? ନା, ନା, ଆମ ବ୍ୟାଙ୍କର ବେଶୀ କାହିଁକି ଚାର୍ଜ ନେବେ? ଅଦର ଯେଉଁ ଅଛି ଆମର, ଏବେ ସବୁଆଡ଼େ ଆଧାରରୁ ଏନାବଲ୍ ହେଲାଣି ନା, ସେ ଅଦର ଏମାନଙ୍କ ଭେଣ୍ଡର ପାଖରୁ ଯେଉଁ ଉଠାଉଛି ସେଇଠୁ ଚାର୍ଜ ନେବେ, କିନ୍ତୁ ଆମ BC ମାନେ ଯେଉଁମାନେ ଅଛନ୍ତି ତାଙ୍କଠୁ ଚାର୍ଜ ନେବେନି। ନା, ଅଭିଯୋଗ ହେଉଛି ସେଠି ବି ନେଉଛନ୍ତି ବେଶୀ, ମାନେ ଯଦି ନା, ନା, କିଏ ନେଉଛି? 1000 ଟଙ୍କାକୁ ବିସି ମାନଙ୍କ ଟୁ ଚାର୍ଜ, ଏଇଟା କିଏ କହିଲା ଆପଣଙ୍କୁ? ବିସି ମାନଙ୍କ ପାଖରୁ ଚାର୍ଜ ନେବେନି। ସେ ଅଦର ଯେଉଁ ଏଟିଏମ୍ ମେସିନ୍ ଗୁଡ଼ା ବାହାରିଲାଣି, ମାନେ ଆଧାର ଏନାବୁଲ୍, ସେଇମାନେ ନେଉଥିବେ। 1010 ଟଙ୍କା, 20 ଟଙ୍କା ସେମାନେ ନେଉଥିବେ। ବିସି ମାନେ ନେଉଥିବେ। ᱟᱸᱡᱚᱢ ᱠᱮᱜᱼᱟ ᱯᱮ ᱟᱹᱠᱤᱱᱟᱜ ᱢᱚᱪᱟ ᱠᱷᱚᱱ, ᱡᱟᱦᱟᱸ ᱱᱚᱰᱮ ᱮᱴᱤᱮᱢ ᱵᱟᱝ ᱪᱟᱹᱞᱩᱜ ᱠᱟᱱᱟ, ᱵᱮᱝᱠ ᱨᱮᱦᱚᱸ ᱯᱟᱥᱵᱩᱠ ᱵᱟᱭ ᱯᱨᱤᱱᱴᱚᱜ ᱠᱷᱟᱹᱛᱤᱨ ᱛᱮ ᱟᱭᱢᱟ ᱦᱟᱲᱟᱢ ᱵᱩᱰᱷᱤ ᱠᱚ ᱮᱢᱟᱱ ᱠᱚᱠᱚ ᱮᱲᱮ ᱚᱪᱚᱜ ᱠᱟᱱᱟ᱾ ᱡᱟᱦᱟᱸ ᱴᱚᱞᱟ ᱴᱚᱞᱟ ᱢᱤᱢᱤᱫᱴᱟᱝ ᱢᱮᱥᱤᱱ ᱥᱟᱵ ᱠᱟᱛᱮ ᱠᱚ ᱫᱟᱬᱟᱱ ᱠᱟᱱ ᱛᱟᱦᱮᱸᱫ, ᱩᱱᱠᱩ ᱪᱮᱫ ᱠᱚ ᱪᱤᱠᱟᱹᱭᱮᱫᱼᱟ? ᱱᱩᱠᱩ ᱢᱟ ᱮᱠᱪᱩᱭᱮᱞᱤ ᱚᱞᱚᱜ ᱯᱟᱲᱦᱟᱣ ᱦᱚᱸ ᱵᱟᱝ ᱠᱚ ᱵᱟᱲᱟᱭᱟ᱾ ᱛᱤᱱᱟᱹᱜ ᱮ ᱚᱞ ᱠᱮᱜᱼᱟ ᱪᱮ ᱛᱤᱱᱟᱹᱜ ᱮ ᱤᱫᱤ ᱠᱮᱜᱼᱟ, ᱟᱡ ᱢᱟ 500 ᱮᱢᱟᱫᱮᱭᱟ, ᱱᱟᱛᱮ ᱟᱡ ᱫᱚ 4500 ᱫᱚᱦᱚ ᱠᱮᱜᱼᱟ᱾ ᱟᱪᱪᱷᱟ ᱜᱚᱢᱠᱮ, ᱡᱩᱫᱤ 10 ᱫᱤᱱ ᱵᱷᱤᱛᱨᱤ ᱨᱮ ᱱᱚᱣᱟ ᱮᱴᱤᱮᱢ ᱵᱟᱝ ᱪᱟᱹᱞᱩ ᱨᱩᱣᱟᱹᱲᱟ, ᱮᱱᱠᱷᱟᱱ ᱟᱜᱟᱢᱤ ᱯᱚᱫᱚᱠᱷᱮᱯ ᱪᱮᱫ ᱟᱹᱵᱤᱱᱟᱜ ᱦᱩᱭᱩᱜᱼᱟ? ᱱᱮᱞᱮ ᱵᱤᱱ, ᱥᱟᱱᱟᱢ ᱦᱟᱠᱟ ᱢᱤᱥᱤ ᱠᱚᱧ ᱠᱟᱡᱤ ᱠᱚ ᱛᱟᱱᱟ, ᱡᱚᱫᱤ ᱱᱮᱱᱰᱮ ᱮᱴᱤᱮᱢ ᱦᱚᱸ ᱠᱷᱟᱨᱟᱯ ᱜᱮᱭᱟ, ᱟᱪᱪᱷᱟ, ᱯᱟᱥᱵᱳᱭ ᱦᱚᱸ ᱠᱟ ᱯᱨᱤᱱᱴᱚᱜ ᱛᱟᱱᱟ, ᱟᱵᱚ ᱦᱚᱲ ᱠᱚᱠᱚ ᱦᱤᱡᱩᱜ ᱛᱟᱱᱟ, ᱫᱷᱚᱢᱠᱟᱣ ᱠᱚ ᱞᱟᱜᱟ ᱠᱚᱣᱟ ᱠᱚ ᱯᱨᱤᱱᱴ ᱞᱟᱹᱜᱤᱫ᱾ ᱯᱨᱤᱱᱴ ᱞᱟᱹᱜᱤᱫ ᱟᱯ ᱴᱩ ᱰᱮᱴ ᱫᱚᱨᱠᱟᱨ ᱪᱤᱠᱟ? ᱫᱚᱨᱠᱟᱨ ᱜᱮᱭᱟ᱾ ᱮᱴᱤᱮᱢ ᱠᱚ ᱮᱢ ᱛᱟᱫ ᱵᱚᱱᱟ, ᱮᱴᱤᱮᱢ ᱦᱚᱸ ᱫᱚᱨᱠᱟᱨ ᱜᱮᱭᱟ᱾ ᱮᱱᱨᱮ ᱵᱷᱤᱰᱳ ᱞᱟᱭᱤᱱ ᱨᱮ ᱢᱮᱱᱟᱜ ᱠᱚᱣᱟ, ᱚᱠᱚᱭ ᱮᱴᱤᱮᱢ ᱦᱚᱸ ᱫᱚ ᱦᱩᱱᱟᱹᱝ ᱡᱚᱫᱤ ᱮᱴᱤᱮᱢ ᱦᱚᱸ ᱮᱴᱤᱮᱢ ᱨᱚ ᱜᱮᱞᱟᱣ ᱞᱮᱠᱟ ᱠᱚ ᱤᱫ ᱠᱮᱭᱟ, ᱟᱨ ᱜᱮ ᱯᱟᱝᱠᱟ ᱠᱚᱣᱟ᱾ ᱟᱹᱞᱤᱧᱟᱜ ᱫᱩᱠ ᱨᱮᱭᱟᱜ ᱠᱟᱨᱚᱱ ᱦᱚᱵᱟᱣ ᱛᱟᱱᱟ, ᱟᱞᱮ ᱟᱹᱫᱤᱵᱟᱹᱥᱤ ᱥᱚᱨᱚᱛ ᱫᱤᱥᱚᱢ ᱨᱮ ᱮᱠᱮᱱ ᱞᱟᱲᱠᱟ ᱥᱟᱱᱛᱟᱲ ᱜᱮ ᱢᱮᱱᱟᱜ ᱞᱮᱭᱟ᱾ ᱟᱞᱮ ᱡᱟᱦᱟᱸ ᱞᱮᱠᱟ ᱨᱮᱜᱮ ᱟᱞᱮ ᱮᱴᱤᱮᱢ ᱥᱚᱡᱟᱣ ᱟᱞᱮ ᱵᱤᱱ, ᱤᱱᱟᱹ ᱨᱮᱜᱮ ᱦᱚᱵᱟᱱᱟ᱾ ᱛᱚ ᱟᱧ 10 ᱵᱟᱡᱮ ᱛᱤᱧ ᱫᱩᱵ ᱞᱮᱱᱟ, 10 ᱵᱟᱡᱮ ᱥᱟᱸᱜᱮ ᱥᱟᱝ ᱠᱚ ᱤᱫ ᱠᱤᱧᱮ ᱚᱯᱷᱤᱥ ᱵᱷᱤᱛᱨᱮ, ᱢᱮᱱᱮᱡᱟᱨᱮ ᱠᱟᱡᱤ ᱠᱮᱫᱟᱭ, ᱟᱧ 10 ᱫᱤᱱ ᱴᱟᱭᱤᱢ ᱤᱢᱟᱹᱧ ᱢᱮ, ᱡᱩᱫᱤ 10 ᱫᱤᱱ ᱨᱮ ᱠᱟ ᱠᱚ ᱥᱟᱡᱟᱣ ᱜᱮᱭᱟ, ᱯᱟᱥᱵᱳᱭ ᱠᱟ ᱯᱨᱤᱱᱴᱤᱝ ᱦᱚᱵᱟ ᱫᱟᱲᱮᱭᱟᱜ ᱜᱮᱭᱟ, ᱪᱮ ᱮᱴᱤᱮᱢ ᱠᱟ ᱯᱨᱤᱱᱴᱤᱝ ᱦᱚᱵᱟ ᱫᱟᱲᱮᱭᱟᱜ ᱜᱮ, 10 ᱫᱤᱱ ᱵᱷᱤᱛᱨᱮ ᱠᱟ ᱦᱩᱵᱟᱱ ᱡᱚᱝ, ᱱᱮᱱ ᱨᱮᱜᱮᱧ ᱜᱤᱛᱤᱡᱮ, ᱱᱮᱱ ᱨᱮᱜᱮᱧ ᱡᱚᱢᱟ, ᱩᱣᱟᱛᱮ ᱠᱟᱹᱧ ᱥᱮᱱ ᱩᱨᱟᱹᱣᱟ᱾ ᱛᱚ ᱟᱹᱠᱤᱱ 10 ᱫᱤᱱ ᱵᱷᱚᱨᱥᱟ ᱠᱤᱱ ᱮᱢ ᱛᱟᱫ ᱞᱤᱧᱟ, 10 ᱫᱤᱱ ᱵᱷᱚᱨᱥᱟ ᱠᱤᱱ ᱮᱢ ᱟᱠᱟᱣᱟᱫᱤᱧᱟ᱾ 10 ᱫᱤᱱ ᱡᱩᱫᱤ ᱯᱩᱨᱟᱹᱣᱟ, ᱧᱮᱞᱟᱹᱧ, ᱪᱮᱠ ᱦᱩᱭᱩᱜᱼᱟ, ᱵᱟᱝ ᱦᱩᱭᱩᱜ ᱢᱟᱱᱮ ᱱᱚᱰᱮ ᱜᱤᱧ ᱜᱤᱛᱤᱡᱟ, ᱱᱚᱰᱮ ᱜᱮ ᱫᱟᱠᱟ ᱢᱟ ᱵᱟᱹᱧ ᱟᱹᱜᱩᱭᱟ, ᱡᱚᱢ ᱠᱷᱟᱱᱤᱧ ᱨᱮᱸᱜᱮᱡ ᱛᱤᱧ ᱜᱩᱡᱩᱜᱼᱟ, ᱦᱚᱲ ᱠᱷᱟᱹᱛᱤᱨ ᱜᱮᱥᱤᱧ ᱜᱩᱡᱩᱜᱼᱟ᱾ ᱤᱧ ᱫᱚ ᱪᱮᱫ ᱦᱚᱸ ᱵᱟᱝᱟ, ᱱᱚᱰᱮ ᱜᱤᱧ ᱛᱟᱦᱮᱱᱟ, ᱱᱚᱰᱮᱧ ᱜᱤᱛᱤᱡᱟ, ᱱᱚᱰᱮ ᱠᱷᱚᱱ ᱵᱟᱹᱧ ᱞᱟᱲᱟᱣᱟ, ᱥᱤᱧ ᱦᱚᱸ ᱧᱤᱫᱟᱹ ᱦᱚᱸ ᱱᱚᱰᱮᱧ ᱜᱤᱛᱤᱡᱟ᱾ ᱠᱤᱱᱛᱩ 10 ᱫᱤᱱ ᱯᱚᱨᱮ ᱛᱮᱦᱮᱧ ᱱᱚᱣᱟ ᱚᱞ ᱠᱮᱢᱨᱟ ᱛᱮ ᱱᱚᱣᱟ ᱚᱞ ᱟᱹᱜᱩ ᱠᱟᱛᱮᱧ ᱦᱮᱡ ᱟᱠᱟᱱᱟ, ᱯᱨᱤᱱᱴ ᱟᱠᱟᱫᱟᱹᱧ, ᱱᱚᱣᱟ ᱦᱚᱸᱵᱤᱱ ᱧᱮᱞᱮᱫ ᱜᱮᱭᱟ᱾ ᱚᱱᱠᱟ ᱤᱫᱤ ᱠᱟᱛᱮ ᱛᱮᱦᱮᱧ ᱞᱤᱧ ᱫᱩᱲᱩᱵ ᱟᱠᱟᱱᱟ᱾ ᱟᱨ ᱟᱹᱰᱤᱜᱟᱱ ᱥᱤᱠᱠᱷᱤᱛ ᱥᱤᱠᱠᱷᱤᱛ ᱦᱚᱲᱤᱧ ᱦᱚᱦᱚ ᱵᱟᱲᱟ ᱟᱫ ᱠᱚᱣᱟ, ᱥᱚᱨᱚᱛ ᱨᱮ ᱡᱚᱛᱠᱤ ᱠᱚ ᱢᱮᱱᱟᱜ ᱠᱚᱣᱟ, ᱡᱮᱮᱱᱤᱭᱩ ᱠᱚᱨᱮ ᱠᱚ ᱯᱟᱲᱦᱟᱣ ᱟᱠᱟᱱᱟ, ᱥᱚᱨᱯᱚᱧᱪ ᱠᱚᱧ ᱞᱟᱹᱭᱟᱫ ᱠᱚᱣᱟ, ᱥᱚᱵᱷᱭᱚ ᱠᱚ, ᱡᱤᱞᱟ ᱯᱚᱨᱤᱥᱚᱫᱽ ᱠᱚᱧ ᱞᱟᱹᱭᱟᱫ ᱠᱚ ᱛᱟᱦᱮᱸᱫ, ᱫᱮᱞᱟ ᱵᱚ ᱚᱸᱰᱮ ᱨᱮᱸᱜᱮᱡ ᱦᱚᱲ ᱠᱚ ᱦᱚᱭᱨᱟᱱᱚᱜ ᱠᱟᱱᱟ, ᱜᱚᱲᱚᱣᱟᱹᱧ ᱯᱮ᱾ ᱜᱚᱢᱠᱮ, ᱪᱤᱞᱤ ᱦᱚᱸ ᱵᱟᱠᱚ ᱦᱮᱡ ᱞᱮᱱᱟ᱾ ᱟᱫᱚᱧ ᱢᱮᱛᱟ ᱠᱚ ᱠᱟᱱᱟ, "ᱴᱷᱤᱠ ᱜᱮᱭᱟ, ᱤᱧ ᱥᱩᱢᱩᱝ ᱤᱧ ᱪᱟᱞᱟᱜᱼᱟ, ᱤᱧ ᱥᱩᱢᱩᱝ ᱤᱧ ᱦᱮᱡ ᱟᱠᱟᱱ ᱛᱤᱧ ᱫᱩᱲᱩᱵ ᱟᱠᱟᱱᱟ᱾ ᱥᱚᱢᱚᱥᱥᱟ ᱢᱟ ᱡᱟᱦᱟᱸ ᱨᱮ ᱧᱮᱞ ᱦᱩᱭᱩᱜᱼᱟ, ᱢᱟᱱᱟᱣᱟᱭ ᱥᱚᱨᱠᱟᱨ ᱵᱟᱭ ᱢᱟᱱᱟᱣᱟ, ᱚᱱᱟ ᱫᱚ ᱵᱟᱝᱟ᱾ ᱛᱚ ᱩᱱᱤ ᱢᱟᱱᱟᱣ ᱟᱠᱟᱫ ᱢᱮᱱᱟᱭ, ᱟᱞᱮ 10 ᱫᱤᱱ ᱴᱟᱭᱤᱢ ᱮᱢᱟ ᱞᱮᱯᱮ᱾ ᱡᱷᱚᱛᱚ ᱦᱚᱲ ᱥᱚᱨᱚᱛ ᱮᱨᱤᱭᱟ ᱨᱮᱱ ᱡᱮᱛᱠᱤ ᱱᱮᱛᱟ, ᱡᱷᱚᱛᱚ ᱦᱚᱲ ᱴᱷᱮᱱᱤᱧ ᱜᱩᱦᱟᱹᱨᱤ ᱞᱮᱱᱟ, ᱢᱮᱛᱟᱣ ᱠᱚᱣᱟᱧ, 'ᱜᱚᱢᱠᱮ, ᱫᱮᱞᱟ ᱵᱚ ᱜᱚᱲᱚᱣᱟᱹᱧ ᱯᱮ, ᱪᱟᱹᱥᱤ ᱦᱚᱲ ᱠᱟᱹᱱᱟᱹᱧ,' ᱢᱮᱱᱠᱷᱟᱱ ᱪᱤᱞᱤ ᱦᱚᱸ ᱜᱚᱲᱚ ᱵᱟᱠᱚ ᱦᱮᱡ ᱞᱮᱱᱟ᱾ ᱵᱟᱫᱽᱫᱷᱚ ᱛᱮ ᱟᱹᱞᱤᱧ ᱥᱩᱢᱩᱝ ᱞᱤᱧ ᱫᱩᱲᱩᱵ ᱟᱠᱟᱱᱟ᱾ ᱟᱸᱡᱚᱢ ᱠᱮᱜᱼᱟ ᱯᱮ, ᱡᱟᱦᱟᱸᱭ ᱫᱷᱟᱨᱱᱟ ᱨᱮ ᱫᱩᱲᱩᱵ ᱟᱠᱟᱱᱟ ᱡᱚᱜᱽᱫᱤᱥ ᱢᱩᱨᱢᱩᱣᱟᱜ ᱢᱚᱪᱟ ᱠᱷᱚᱱ, ᱢᱮᱱᱮᱡᱟᱨ ᱱᱟᱦᱟᱜ 10 ᱫᱤᱱ ᱥᱚᱢᱚᱭ ᱤᱫᱤ ᱟᱠᱟᱫᱼᱟ᱾ ᱟᱨᱦᱚᱸ ᱱᱚᱣᱟ ᱠᱟᱛᱷᱟᱭ ᱞᱟᱹᱭ ᱥᱚᱫᱚᱨ ᱟᱠᱟᱫᱼᱟ, ᱟᱡ ᱮᱠᱞᱟ ᱚᱱᱟ ᱠᱷᱟᱹᱛᱤᱨ ᱫᱩᱲᱩᱵ ᱟᱠᱟᱱᱟ, ᱱᱚᱣᱟ ᱴᱚᱴᱷᱟ ᱨᱮ ᱡᱟᱦᱟᱸᱭ ᱦᱚᱲ ᱠᱚ ᱵᱟᱪᱷᱚᱱ ᱠᱟᱛᱮᱫ ᱥᱚᱨᱯᱚᱧᱪ, PS ᱪᱮ MLA, MP ᱠᱟᱛᱮᱫ ᱠᱚ ᱫᱩᱲᱩᱵ ᱟᱠᱟᱫ ᱠᱚᱣᱟ, ᱩᱱᱠᱩ ᱱᱚᱣᱟ ᱴᱷᱟᱶ ᱨᱮ ᱱᱚᱣᱟ ᱥᱚᱢᱚᱥᱥᱟ ᱤᱫᱤ ᱠᱟᱛᱮᱫ ᱪᱮ ᱱᱩᱠᱩ ᱡᱟᱦᱟᱸᱭ ᱟᱠᱚ ᱠᱚ ᱵᱟᱪᱷᱟᱣ ᱟᱠᱟᱫ ᱠᱚᱣᱟ, ᱩᱱᱠᱩ ᱡᱤᱞᱟ ᱯᱚᱨᱤᱥᱚᱫ ᱵᱤᱯᱤᱱ ᱵᱚᱫᱽᱨᱟ, ᱩᱱᱤ ᱦᱚᱸᱞᱤᱧ ᱞᱟᱹᱭ ᱟᱫᱮ ᱛᱟᱦᱮᱸᱫ᱾ ᱡᱤᱞᱟ ᱯᱚᱨᱤᱥᱚᱫ ᱤᱧ ᱢᱮᱛᱟᱭ ᱠᱟᱱᱟ, "ᱜᱚᱢᱠᱮ, ᱟᱵᱚᱣᱟᱜ ᱵᱮᱝᱠ ᱨᱮ ᱱᱚᱝᱠᱟ ᱚᱥᱩᱵᱤᱫᱷᱟ ᱦᱩᱭ ᱠᱟᱱᱟ, BJD ᱠᱷᱚᱱ ᱡᱟᱦᱟᱸᱭ ᱫᱟᱲᱮ ᱟᱠᱟᱱᱟ ᱵᱤᱯᱤᱱ ᱵᱚᱫᱽᱨᱟ, ᱩᱱᱤ ᱦᱚᱸ ᱵᱟᱭ ᱠᱷᱟᱹᱛᱤᱨ ᱞᱮᱜᱼᱟ, ᱢᱮᱱᱟ ᱤᱧ ᱵᱟᱹᱧ ᱥᱚᱢᱚᱭᱚᱜᱼᱟ᱾ ᱟᱨ ᱴᱷᱤᱠ ᱜᱮᱭᱟ, ᱟᱞᱚᱢ ᱥᱚᱢᱚᱭᱚᱜᱼᱟ, ᱵᱟᱫᱽᱫᱷᱚ ᱛᱮ ᱤᱧ ᱥᱩᱢᱩᱝ ᱤᱧ ᱦᱮᱡ ᱟᱠᱟᱱᱟ᱾ ᱜᱚᱴᱟ ᱫᱤᱥᱚᱢ ᱜᱮ ᱦᱟᱡᱟᱨ ᱦᱟᱡᱟᱨ ᱦᱚᱲ ᱠᱚ ᱪᱟᱞᱟᱜᱼᱟ, ᱠᱤᱱᱛᱩ ᱤᱧ ᱥᱩᱢᱩᱝ ᱤᱧ ᱦᱮᱡ ᱟᱠᱟᱱᱟ, ᱡᱟᱦᱟᱸ ᱟᱠᱟᱱ ᱜᱮ᱾ ᱠᱤᱱᱛᱩ ᱮᱠᱞᱟ ᱦᱮᱡ ᱠᱟᱛᱮ ᱦᱚᱸ ᱥᱚᱨᱠᱟᱨ ᱛᱮᱦᱮᱧᱮ ᱢᱮᱱᱮᱜᱼᱟᱭ, ᱮᱠᱞᱟᱢ ᱦᱮᱡ ᱟᱠᱟᱱ ᱨᱮᱦᱚᱸ ᱤᱧ ᱠᱟᱛᱷᱟᱧ ᱵᱩᱡᱷᱟᱹᱣᱟ ᱛᱟᱢ᱾ ᱥᱚᱨᱚᱛ OIC ᱦᱮᱡ ᱠᱟᱛᱮ ᱵᱩᱡᱷᱟᱹᱣ ᱟᱹᱫᱤᱧᱟ, ᱫᱷᱟᱨᱱᱟ ᱨᱮ ᱤᱱᱟᱹᱜ ᱜᱮ ᱫᱩᱲᱩᱵ ᱢᱮ, ᱡᱚᱛᱚᱣᱟᱜ 10 ᱫᱤᱱ ᱴᱟᱭᱤᱢ ᱮᱢᱟ ᱞᱮᱢᱮ, ᱡᱩᱛᱨᱟᱹᱣ ᱟᱞᱮ, ᱟᱞᱮ ᱡᱩᱛᱨᱟᱹᱣ ᱦᱚᱪᱚ ᱠᱚᱜᱮᱭᱟ᱾ ᱟᱸᱡᱚᱢ ᱠᱮᱜᱼᱟ ᱯᱮ, 10 ᱫᱤᱱ ᱵᱷᱤᱛᱨᱤ ᱨᱮ ᱡᱩᱫᱤ ᱱᱚᱣᱟ ATM ᱵᱟᱝ ᱡᱩᱛᱨᱟᱹᱣ ᱨᱩᱣᱟᱹᱲᱟ, ᱮᱱᱠᱷᱟᱱ ᱱᱚᱣᱟ ᱴᱷᱟᱶ ᱨᱮ ᱟᱡ ᱥᱤᱧ ᱧᱤᱫᱟᱹ ᱨᱮᱦᱲᱟ ᱨᱮ ᱫᱩᱲᱩᱵ ᱟᱭ ᱢᱮᱱᱛᱮ ᱞᱟᱹᱭ ᱥᱚᱫᱚᱨ ᱠᱮᱜᱼᱟᱭ᱾ ᱱᱚᱣᱟ ᱛᱮᱦᱮᱧᱟᱜ ᱱᱚᱣᱟ ᱥᱚᱨᱚᱛ OGB ᱜᱨᱟᱢᱚ ᱵᱮᱝᱠ ᱥᱟᱢᱱᱟ ᱠᱷᱚᱱ ᱠᱮᱢᱨᱟᱢᱮᱱ ᱫᱤᱯᱩ ᱥᱚᱨᱮᱱ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾